ᱟᱢ ᱤᱧ ᱞᱟᱹᱭ ᱡᱚᱡᱚ ᱥᱤᱯᱤ ᱟᱭ ᱢᱟ, ᱚᱱᱟ ᱥᱟᱶ ᱡᱚᱢ ᱢᱮ, ᱱᱚᱣᱟ ᱫᱚ ᱟᱹᱰᱤ ᱥᱤᱵᱤᱞ ᱜᱮ ᱵᱩᱡᱷᱟᱹᱜᱼᱟ᱾ ᱡᱚᱡᱚ ᱥᱤᱵᱤᱞ ᱜᱮ ᱵᱩᱡᱷᱟᱹᱜᱼᱟ? ᱦᱳᱭ᱾ ᱡᱚᱡᱚ ᱥᱤᱵᱤᱞ ᱜᱮ ᱵᱩᱡᱷᱟᱹᱜᱼᱟ, ᱯᱷᱟᱥᱴ ᱴᱟᱭᱤᱢ ᱤᱧ ᱟᱸᱡᱚᱢᱮᱜᱼᱟ᱾ ᱮ ᱫᱟᱫᱟ, ᱦᱳ᱾ ᱡᱚᱡᱚ ᱫᱚ ᱡᱚᱡᱚ ᱜᱮᱭᱟ᱾ ᱟᱪᱪᱷᱟ᱾ ᱢᱟᱹᱨᱤᱪ ᱫᱚ ᱦᱟᱲᱦᱟᱫ ᱜᱮᱭᱟ᱾ ᱦᱳᱭ, ᱱᱚᱣᱟ ᱢᱟ ᱡᱚᱛᱚ ᱫᱤᱥᱚᱢ ᱦᱚᱲ ᱠᱚ ᱵᱟᱲᱟᱭ ᱜᱮᱭᱟ᱾ ᱠᱟᱨᱞᱟ ᱫᱚ ᱦᱮᱣᱮᱨ ᱜᱮᱭᱟ᱾ ᱟᱨ ᱵᱩᱞᱩᱝ ᱫᱚ ᱠᱷᱟᱨᱟ ᱜᱮᱭᱟ᱾ ᱡᱟᱹᱥᱛᱤ ᱡᱩᱫᱤᱢ ᱮᱨ ᱠᱷᱟᱱ᱾ ᱦᱳᱭ, ᱟᱨ ᱥᱟᱥᱟᱝ ᱫᱚ ᱥᱟᱥᱟᱝ ᱜᱮ ᱧᱮᱞᱚᱜᱼᱟ᱾ ᱦᱚᱸ᱾ ᱵᱩᱡᱷᱟᱹᱣ ᱥᱮ? ᱦᱚᱸ᱾ ᱛᱚᱵᱮ ᱡᱚᱡᱚ ᱫᱚ ᱥᱤᱵᱤᱞ ᱫᱚ ᱪᱤᱠᱟᱹᱛᱮ ᱵᱩᱡᱷᱟᱹᱜᱼᱟ? ᱛᱚᱵᱮ ᱠᱷᱟᱱ ᱟᱢᱟᱜ ᱞᱟᱹᱭ ᱫᱚ ᱡᱚᱡᱚ ᱫᱚ ᱵᱟᱢ ᱡᱚᱢᱟ? ᱵᱟᱝᱟ ᱫᱟᱫᱟ, ᱵᱟᱝᱟ ᱦᱤᱞᱤ, ᱡᱚᱡᱚ ᱥᱟᱞᱟᱜ ᱫᱚ ᱤᱧ ᱫᱚ ᱵᱟᱹᱧ ᱡᱚᱢ ᱜᱮᱭᱟ᱾ ᱦᱟᱣ ᱥᱟᱞᱟᱜ! ᱫᱟᱫᱟ᱾ ᱦᱚᱸ ᱵᱟᱹᱵᱩ᱾ ᱫᱟᱫᱟ, ᱪᱮᱫ ᱮᱢ ᱞᱟᱹᱭ ᱠᱮᱫ ᱫᱟᱫᱟ? ᱡᱚᱡᱚ᱾ ᱵᱟᱝᱟ, ᱵᱟᱝᱟ, ᱤᱱᱟᱹ ᱢᱟᱲᱟᱝ ᱨᱮ, ᱤᱱᱟᱹ ᱯᱚᱨᱮ? ᱵᱮᱸᱜᱟᱲ᱾ ᱪᱮᱫ ᱠᱟᱱᱟ ᱫᱟᱫᱟ, ᱱᱚᱣᱟᱢ ᱵᱟᱲᱟᱭᱟ? ᱛᱷᱩ ᱠᱮᱜᱼᱟᱢ᱾ ᱛᱷᱩ ᱠᱮᱜᱼᱟᱹᱧ ᱥᱮ? ᱦᱳᱭ᱾ ᱦᱮᱸ? ᱦᱳᱭ᱾ ᱱᱤᱭᱟᱹ ᱢᱟᱲᱟᱝ ᱨᱮᱜᱮᱧ ᱞᱟᱹᱭ, ᱟᱢ ᱫᱚ ᱪᱮᱫᱟᱜ ᱮᱢ ᱞᱟᱸᱫᱟᱭᱮᱫᱼᱟ? ᱪᱮᱫᱟᱜ ᱮᱢ ᱞᱟᱸᱫᱟᱭᱮᱫᱼᱟ? ᱦᱮᱸ? ᱱᱤᱭᱟᱹ ᱢᱟᱲᱟᱝ ᱨᱮ ᱪᱮᱫ ᱤᱧ ᱞᱟᱹᱭ ᱞᱮᱜᱼᱟ? ᱩᱭᱦᱟᱹᱨ ᱠᱟᱜ ᱟᱢ ᱫᱟᱫᱟ? ᱦᱟᱣ ᱡᱚᱢ ᱠᱚ ᱢᱮᱱᱛᱮ? ᱵᱟᱝᱟ᱾ ᱟᱫᱚ? ᱟᱨᱦᱚᱸ ᱪᱮᱫ ᱪᱚᱝ ᱤᱧ ᱞᱟᱹᱭ ᱞᱮᱜᱼᱟ᱾ ᱩᱞᱤ ᱫᱟᱜ ᱢᱩᱫ ᱠᱮᱫ ᱫᱚ᱾ ᱵᱟᱥ, ᱚᱱᱟ ᱩᱞᱤ ᱫᱟᱜ ᱠᱟᱛᱷᱟᱧ ᱞᱟᱹᱭ ᱞᱮᱜᱼᱟ, 3 ᱠᱤᱞᱳ ᱩᱞᱤ ᱫᱟᱜ ᱤᱧ ᱩᱫ ᱞᱮᱜᱼᱟ᱾ ᱢᱮᱱᱠᱷᱟᱱ ᱱᱤᱛᱚᱜ ᱱᱚᱣᱟ 1 ᱠᱤᱞᱳ ᱜᱟᱱᱤᱧ ᱛᱷᱩ ᱜᱤᱰᱤ ᱠᱮᱜᱼᱟ᱾ ᱪᱮᱫ 1 ᱠᱤᱞᱳ ᱦᱩᱭᱩᱜᱼᱟ? ᱵᱟᱝᱟ ᱵᱟᱹᱵᱩ᱾ ᱛᱤᱱᱟᱹᱜ ᱦᱩᱭᱩᱜᱼᱟ? ᱳᱡᱚᱱ ᱵᱤᱱ ᱛᱚᱵᱮ᱾ ᱢᱮᱛᱟ ᱠᱮᱵᱤᱱ ᱦᱩᱱᱟᱹᱝ᱾ ᱡᱩᱫᱤ ᱵᱟᱝ ᱦᱩᱭᱩᱜᱼᱟ, ᱳᱡᱚᱱ ᱵᱤᱱ ᱢᱟ᱾ ᱵᱟᱝᱟ ᱵᱟᱹᱵᱩ, ᱤᱧᱟᱹᱜ ᱢᱮᱱ ᱫᱚ ᱛᱤᱥ ᱦᱚᱸ ᱵᱷᱩᱞ ᱵᱟᱭ ᱧᱮᱞᱟ᱾ ᱦᱮᱸ᱾ 2 ᱠᱤᱞᱳ ᱦᱩᱭᱩᱜᱼᱟ᱾ 250 ᱦᱚᱸ ᱵᱟᱝ ᱦᱩᱭᱩᱜᱼᱟ᱾ 1 ᱠᱤᱞᱳᱢ ᱞᱟᱹᱭᱮᱜᱼᱟ ᱦᱚᱯᱚᱱ ᱵᱟᱹᱵᱩ᱾ ᱛᱚᱵᱮ ᱫᱚᱵᱚᱱ ᱳᱡᱚᱱ ᱞᱮᱜᱮ᱾ ᱦᱳᱭ, ᱦᱳᱭ, ᱛᱟᱞᱟ ᱠᱤᱞᱳ ᱦᱚᱸ ᱵᱟᱝ ᱦᱩᱭᱩᱜᱼᱟ᱾ ᱟᱯᱮ ᱛᱚᱵᱮ ᱫᱩᱥᱨᱟᱹ ᱚᱸᱰᱮ ᱠᱷᱚᱱ ᱜᱮᱵᱚᱱ